ᱤᱧ ᱫᱚ ᱵᱟᱨ ᱵᱟᱨᱤᱧ ᱢᱮᱱ ᱠᱟᱜᱼᱟ ᱡᱮ ᱡᱚᱛᱚ ᱠᱷᱚᱱ ᱞᱟᱹᱴᱩᱭᱤᱡ ᱠᱟᱱᱟᱭ ᱢᱩᱠᱠᱷᱚᱢᱚᱱᱛᱨᱤ᱾ ᱟᱵᱚ ᱪᱮᱫ ᱵᱚᱱ ᱢᱮᱱᱫᱟ? ᱡᱟᱣᱨᱟ ᱠᱟᱛᱮ ᱢᱩᱠᱠᱷᱚᱢᱚᱱᱛᱨᱤ ᱴᱷᱮᱱ ᱰᱮᱯᱩᱴᱮᱥᱚᱱ ᱮᱢᱚᱜ ᱵᱚᱱ ᱪᱟᱞᱟᱜ ᱠᱟᱱᱟ 1 ᱞᱟᱠᱷ ᱦᱚᱲ ᱠᱳᱞᱠᱟᱛᱟ ᱨᱮ, ᱥᱮ ᱮᱢᱮᱞᱮ ᱠᱚᱵᱚᱱ ᱯᱟᱸᱡᱟ ᱵᱟᱲᱟᱭᱮᱫ ᱠᱚᱣᱟ᱾ ᱛᱟᱦᱞᱮ ᱱᱚᱣᱟ ᱠᱟᱛᱷᱟ ᱫᱚ ᱪᱮᱫᱟᱜ ᱵᱟᱵᱚᱱ ᱢᱮᱱᱫᱟ ᱡᱮ ᱟᱵᱚ ᱨᱮᱱ ᱦᱚᱸᱵᱚᱱ ᱢᱩᱠᱠᱷᱚᱢᱚᱱᱛᱨᱤ ᱜᱮᱭᱟ? ᱡᱟᱦᱟᱸᱭ ᱯᱚᱞᱤᱴᱤᱠᱟᱞ ᱦᱚᱸ ᱵᱷᱟᱜᱮ ᱵᱷᱟᱜᱮ ᱞᱤᱰᱟᱨ ᱢᱮᱱᱟᱜ ᱠᱚᱣᱟ, ᱱᱚᱝᱠᱟ ᱥᱟᱯᱳᱨᱴ ᱮᱢᱟᱣ ᱠᱚ ᱯᱮ ᱥᱮ᱾ ᱛᱚ ᱟᱵᱚ ᱦᱚᱸ ᱱᱤᱛᱚᱜ ᱚᱱᱟ ᱜᱩᱱᱟᱹᱱ ᱨᱮᱭᱟᱜ ᱥᱚᱢᱚᱭ ᱢᱮᱱᱟᱜᱼᱟ ᱡᱮ ᱟᱵᱚ ᱠᱤ ᱱᱚᱝᱠᱟ ᱱᱮᱛᱟ ᱦᱚᱸ ᱵᱷᱟᱨᱚᱥᱟ ᱵᱚᱱ ᱮᱢ ᱫᱟᱲᱮᱭᱟᱠᱚ ᱠᱟᱱᱟ, ᱥᱮ ᱟᱵᱚ ᱦᱚᱸ ᱯᱟᱥᱮᱡ ᱱᱮᱛᱟ ᱠᱚ ᱚᱱᱠᱟ ᱵᱷᱟᱨᱚᱥᱟ ᱵᱟᱵᱚᱱ ᱚᱨᱡᱚᱱ ᱫᱟᱲᱮᱭᱟᱠᱟᱣᱫᱟ? ᱡᱮᱛᱮ ᱵᱚᱸᱜᱟ ᱯᱮ ᱵᱚᱸᱜᱟᱣᱟᱫ ᱠᱚᱣᱟ, ᱦᱟᱺᱰᱤ ᱯᱮ ᱪᱚᱰᱚᱨᱟᱫ ᱠᱚᱣᱟ, ᱯᱟᱹᱣᱨᱟᱹ ᱠᱚ ᱟᱨ ᱥᱤᱢ ᱠᱚ, ᱵᱚᱫᱟ ᱠᱚ, ᱥᱩᱠᱨᱤ ᱠᱚ, ᱢᱤᱫ ᱫᱷᱟᱣ ᱥᱟᱞᱠᱷᱟᱱ ᱢᱩᱨᱢᱩ ᱜᱚᱲᱚᱣᱟᱭ ᱯᱮ, ᱯᱷᱚᱨᱚᱠ ᱯᱮ ᱧᱮᱞ ᱧᱟᱢ ᱫᱟᱲᱮᱭᱟᱜᱼᱟ᱾ ᱟᱨ ᱤᱧ ᱪᱮ ᱟᱵᱚ ᱪᱮᱫ ᱵᱚ ᱢᱮᱱᱮᱜᱼᱟ, ᱱᱟᱣᱟ ᱩᱭᱦᱟᱹᱨ᱾ ᱱᱟᱣᱟ ᱩᱭᱦᱟᱹᱨ ᱫᱚ ᱪᱮᱫ? ᱟᱵᱚ ᱫᱚ ᱦᱚᱲ ᱡᱩᱢᱤᱫ ᱡᱚᱜ ᱵᱷᱳᱴ ᱡᱩᱢᱤᱫ, ᱦᱚᱲ ᱦᱚᱸᱵᱚ ᱡᱩᱢᱤᱫ ᱠᱚᱣᱟ, ᱵᱷᱳᱴ ᱦᱚᱸᱵᱚ ᱡᱩᱢᱤᱫᱟ᱾ ᱤᱱᱟᱹ ᱠᱷᱟᱱ ᱵᱚ ᱡᱤᱛᱠᱟᱹᱨᱚᱜᱼᱟ᱾ ᱪᱮᱫ ᱵᱚ ᱡᱤᱛᱠᱟᱹᱨᱟ? ᱦᱟᱥᱟ, ᱵᱷᱟᱥᱟ, ᱡᱟᱹᱛᱤ, ᱫᱷᱚᱨᱚᱢ, ᱨᱳᱡᱽᱜᱟᱨ, ᱤᱡᱽᱡᱚᱛ, ᱟᱵᱟᱫᱤ, ᱪᱟᱥᱵᱟᱥ ᱟᱨ ᱥᱚᱝᱵᱤᱫᱷᱟᱱ ᱨᱮᱭᱟᱜ ᱡᱩᱲᱩ ᱠᱚ᱾